ᱵᱚᱭᱦᱟ ᱵᱚᱭᱦᱟ ᱥᱟᱹᱜᱟᱹᱭ ᱫᱩᱞᱟᱹᱲ ᱠᱷᱟᱹᱛᱤᱨ ᱯᱮᱨᱮᱡ ᱦᱚᱲᱢᱚ, ᱢᱮᱱᱫᱚ ᱯᱟᱹᱨᱤᱥ ᱯᱟᱹᱨᱤᱥ ᱫᱩᱞᱟᱹᱲ ᱠᱷᱟᱹᱛᱤᱨ ᱯᱮᱨᱮᱡ ᱦᱚᱲᱢᱚ, ᱱᱚᱝᱠᱟᱱ ᱜᱷᱚᱴᱚᱱ ᱜᱷᱚᱴᱟᱣ ᱟᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱴᱷᱟᱹᱠᱩᱨᱢᱩᱸᱰᱟᱹ ᱵᱚᱱᱚᱛ ᱨᱮᱱᱟᱜ ᱵᱩᱨᱩᱰᱤ ᱟᱹᱛᱩ᱾ ᱱᱚᱣᱟ ᱵᱩᱨᱩᱰᱤ ᱟᱹᱛᱩ ᱨᱤᱱᱤᱡ ᱢᱟᱹᱡᱷᱤ ᱦᱚᱯᱚᱱ, ᱢᱮᱱᱫᱚ ᱟᱹᱛᱩ ᱫᱚ ᱠᱷᱤᱡᱩᱨᱯᱟᱫᱟ ᱨᱮ, ᱠᱤᱱᱛᱩ ᱵᱩᱨᱩᱰᱤ ᱟᱹᱛᱩ ᱢᱟᱹᱡᱷᱤ ᱵᱟᱵᱟ ᱛᱮ ᱪᱚᱲᱟᱜ ᱠᱟᱱᱟ᱾ ᱥᱩᱨᱮᱥ ᱢᱩᱨᱢᱩ ᱟᱹᱱᱤᱡ ᱠᱚᱲᱟ ᱠᱮᱱᱫᱩᱡᱷᱚᱨ ᱦᱚᱱᱚᱛ ᱥᱟᱦᱟᱨᱯᱟᱲᱟ ᱵᱚᱱᱚᱛ ᱨᱮᱱᱟᱝ ᱡᱩᱨᱠᱤ ᱵᱮᱲᱟ ᱟᱹᱛᱩ ᱨᱤᱱᱤᱡ ᱢᱩᱨᱢᱩ ᱠᱩᱲᱤ ᱵᱟᱯᱞᱟ ᱟᱠᱟᱱ ᱛᱮ ᱱᱚᱜᱼᱚᱭ 5-6 ᱫᱤᱱ ᱦᱩᱭᱱᱟ ᱡᱟᱸᱜᱟ ᱫᱟᱜ ᱦᱩᱭ ᱟᱠᱟᱱᱟ᱾ ᱠᱷᱚᱵᱚᱨ ᱠᱷᱚᱱ ᱵᱟᱲᱟᱭᱮᱱᱟ ᱡᱮ ᱡᱩᱨᱠᱤ ᱵᱮᱲᱟ ᱨᱤᱱᱤᱡ ᱠᱩᱲᱤ ᱠᱚᱨᱚᱧᱡᱤᱭᱟᱹ ᱥᱩᱨ ᱵᱟᱹᱞᱤᱯᱩᱥ ᱟᱹᱛᱩ ᱨᱮ ᱡᱟᱶᱟᱭ ᱞᱮᱱᱟᱭ ᱟᱨ ᱵᱟᱹᱞᱤᱯᱩᱥ ᱟᱹᱛᱩ ᱨᱮ ᱯᱷᱩᱞᱯᱮᱲᱟ ᱥᱟᱹᱜᱟᱹᱭ ᱥᱩᱨᱮᱥ ᱢᱩᱨᱢᱩ ᱩᱱᱠᱩ ᱵᱟᱹᱞᱤᱯᱩᱥ ᱛᱮ ᱥᱮᱱᱚᱜ ᱠᱟᱱ ᱛᱟᱦᱮᱸᱫ ᱟᱨ ᱚᱸᱰᱮ ᱜᱮ ᱩᱱᱤ ᱥᱟᱞᱟᱜ ᱥᱟᱹᱜᱟᱹᱭ ᱛᱚᱯᱚᱞ ᱞᱮᱱᱟ, ᱫᱩᱞᱟᱹᱲ ᱥᱟᱹᱜᱟᱹᱭ ᱛᱚᱯᱚᱞ ᱞᱮᱱᱟ᱾ ᱚᱸᱰᱮ ᱠᱷᱚᱱ ᱢᱤᱫ ᱥᱮᱨᱢᱟ ᱞᱟᱦᱟ ᱨᱮ ᱟᱺᱜᱤᱨ ᱟᱹᱜᱩ ᱞᱮᱫᱮᱭᱟᱭ ᱠᱷᱤᱡᱩᱨᱯᱟᱫᱟ ᱛᱮ᱾ ᱤᱱ ᱚᱠᱛᱚ ᱨᱮ ᱡᱮᱛᱮᱵᱮᱲᱮ ᱠᱷᱤᱡᱩᱨᱯᱟᱫᱟ ᱨᱤᱱ ᱟᱠᱚ ᱚᱲᱟᱜ ᱦᱚᱲ, ᱡᱟᱦᱟᱸᱭ ᱫᱚ ᱵᱩᱨᱩᱰᱤᱭᱟᱹ ᱢᱟᱹᱡᱷᱤ ᱥᱟᱶ ᱠᱚ ᱪᱚᱲᱟᱣ ᱪᱟᱯᱲᱟᱜ ᱠᱟᱱᱟ, ᱚᱸᱰᱮᱱ ᱠᱚ ᱢᱟᱹᱡᱷᱤ ᱥᱟᱞᱟᱜ ᱢᱮᱱᱟᱜ ᱠᱚᱣᱟ, ᱩᱱᱠᱩ ᱡᱮᱛᱮᱵᱮᱲᱮ ᱠᱚ ᱵᱟᱲᱟᱭ ᱠᱮᱜᱼᱟ, ᱩᱱᱠᱤᱱ ᱢᱩᱨᱢᱩ ᱢᱩᱨᱢᱩ ᱯᱟᱹᱨᱤᱥ ᱫᱚᱠᱚ ᱜᱟᱯᱟᱞᱢᱟᱨᱟᱣ ᱠᱟᱛᱮᱫ ᱠᱚ ᱵᱷᱮᱜᱟᱨ ᱞᱮᱫ ᱠᱤᱱᱟ᱾ ᱟᱨᱦᱚᱸ ᱢᱤᱫ ᱥᱮᱨᱢᱟ ᱛᱟᱭᱚᱢ ᱱᱚᱝᱠᱟᱱ ᱥᱟᱹᱜᱟᱹᱭ ᱡᱮᱛᱮᱵᱮᱲᱮ ᱧᱮᱞ ᱮᱱᱟ, ᱟᱨᱦᱚᱸ ᱩᱱᱤ ᱥᱩᱨᱮᱥ ᱢᱩᱨᱢᱩ ᱟᱹᱱᱤᱡ ᱠᱚᱲᱟ, ᱩᱱᱤ ᱢᱩᱨᱢᱩ ᱠᱩᱲᱤ ᱡᱟᱦᱟᱸᱭ ᱫᱚ ᱡᱩᱨᱠᱤ ᱵᱮᱰᱟ ᱨᱤᱱᱤᱡ, ᱩᱱᱤ ᱡᱮᱛᱮᱵᱮᱲᱮ ᱟᱹᱜᱩ ᱠᱮᱫᱮᱭᱟᱭ, ᱤᱱ ᱵᱤᱫᱟᱹᱞ ᱫᱚ ᱯᱮᱨᱮᱡ ᱦᱚᱲᱢᱚ ᱢᱮᱱᱟᱭᱟ ᱢᱮᱱᱛᱮ ᱠᱚ ᱞᱟᱹᱭ ᱦᱚᱪᱚᱭᱮᱜᱼᱟ᱾ ᱱᱚᱣᱟ ᱠᱚ ᱤᱫᱤ ᱠᱟᱛᱮᱫ ᱡᱮᱛᱮᱵᱮᱲᱮ ᱵᱩᱨᱩᱰᱤ ᱢᱟᱹᱡᱷᱤ ᱴᱷᱮᱱ ᱮ ᱟᱯᱷᱚᱫ ᱠᱮᱜᱼᱟ, ᱤᱱ ᱵᱮᱲᱟ ᱨᱮ ᱚᱱᱟ ᱴᱚᱴᱷᱟ ᱨᱮᱱ ᱡᱟᱦᱟᱱᱟᱜ ᱵᱩᱫᱷᱤᱢᱟᱱ ᱦᱚᱲ ᱠᱚ ᱢᱮᱱᱟᱜ ᱠᱚᱣᱟ ᱪᱮ ᱞᱟᱥᱮᱨ ᱦᱟᱛᱟᱝ ᱦᱚᱲ ᱠᱚ ᱢᱮᱱᱟᱜ ᱠᱚᱣᱟ, ᱡᱟᱦᱟᱸ ᱫᱚ ᱟᱨ ᱞᱟᱹᱭ ᱛᱚᱨᱟ ᱜᱟᱱᱚᱜᱼᱟ, ᱚᱱᱟ ᱵᱩᱨᱩᱰᱤ ᱟᱹᱛᱩ ᱜᱮ ᱪᱟᱸᱜᱟ ᱟᱥᱮᱠᱟ ᱨᱮᱱ ᱢᱩᱬᱩᱛ ᱦᱚᱲ, ᱟᱨ ᱩᱱᱠᱩ ᱪᱟᱸᱜᱟ ᱟᱥᱮᱠᱟ ᱨᱮᱱ ᱢᱩᱬᱩᱛ ᱦᱚᱲ ᱟᱱ ᱛᱮᱜᱮ ᱱᱚᱣᱟ ᱠᱟᱹᱢᱤ ᱫᱚ ᱜᱷᱚᱴᱟᱣ ᱟᱠᱟᱱᱟ᱾ ᱛᱚ ᱚᱸᱰᱮ ᱡᱮᱛᱮᱵᱮᱲᱮ ᱵᱩᱨᱩᱰᱤ ᱢᱟᱹᱡᱷᱤ ᱵᱟᱵᱟ ᱟᱞᱮ ᱠᱷᱚᱵᱚᱨᱤᱭᱟᱹ ᱴᱤᱢ ᱠᱚ ᱠᱩᱞᱤ ᱞᱮᱫᱮᱭᱟ, ᱩᱱᱤ ᱞᱟᱹᱭ ᱠᱮᱜᱼᱟ ᱡᱮ ᱥᱩᱛᱤ ᱛᱩᱯᱱᱟᱹᱭ ᱜᱷᱟᱴ ᱨᱤᱱ ᱱᱟᱭᱠᱮ, ᱥᱩᱛᱤ ᱛᱩᱯᱱᱟᱹᱭ ᱜᱷᱟᱴ ᱨᱤᱱ ᱱᱟᱭᱠᱮᱭᱟᱜ ᱚᱰᱚᱨ ᱛᱮ ᱱᱚᱣᱟ ᱠᱟᱹᱢᱤ ᱫᱚᱞᱮ ᱠᱟᱹᱢᱤ ᱟᱠᱟᱫᱼᱟ᱾ ᱤᱱᱟᱹ ᱛᱟᱭᱚᱢ ᱥᱩᱛᱤ ᱛᱩᱯᱱᱟᱹᱭ ᱜᱷᱟᱴ ᱨᱤᱱ ᱱᱟᱭᱠᱮ ᱵᱚᱲᱚᱵᱷᱚᱫᱨᱚ ᱴᱩᱰᱩ ᱴᱷᱮᱱ ᱦᱚᱸᱞᱮ ᱥᱮᱱ ᱞᱮᱱᱟ᱾ ᱟᱞᱮ ᱨᱤᱱ ᱴᱤᱢ ᱥᱩᱛᱤ ᱛᱩᱯᱱᱟᱹᱭ ᱜᱷᱟᱴ ᱱᱟᱭᱠᱮ ᱞᱟᱹᱭ ᱠᱮᱜᱼᱟ ᱡᱮ ᱤᱧ ᱥᱟᱞᱟᱜ ᱫᱚ ᱵᱟᱝ ᱠᱚ ᱨᱚᱯᱚᱲ ᱟᱠᱟᱱᱟ᱾ ᱟᱞᱮ ᱟᱹᱛᱩ ᱨᱤᱱ ᱦᱚᱲ ᱥᱟᱞᱟᱜ, ᱵᱟᱝᱢᱟ ᱟᱞᱮ ᱟᱹᱛᱩ ᱢᱟᱹᱡᱷᱤ ᱥᱟᱞᱟᱜ ᱨᱚᱯᱚᱲ ᱠᱚ ᱦᱮᱡ ᱞᱮᱱᱟ, ᱟᱨ ᱚᱸᱰᱮ ᱫᱚ ᱤᱧ ᱫᱚ ᱤᱧᱟᱹᱜ ᱯᱚᱨᱟᱢᱚᱨᱥᱚ ᱦᱚᱸ ᱵᱟᱠᱚ ᱤᱫᱤ ᱟᱠᱟᱫᱼᱟ ᱢᱮᱱᱛᱮ ᱴᱷᱟᱹᱣᱠᱟᱹ ᱴᱷᱟᱹᱣᱠᱟᱹᱭ ᱞᱟᱹᱭ ᱥᱚᱫᱚᱨ ᱠᱮᱜᱼᱟ᱾ ᱛᱚᱵᱮ ᱱᱚᱰᱮ ᱠᱟᱛᱷᱟ ᱧᱮᱞᱚᱜᱼᱟ, ᱟᱵᱚ ᱟᱥᱮᱠᱟ ᱨᱤᱱ ᱦᱚᱲ, ᱵᱟᱝᱢᱟ ᱟᱵᱚ ᱡᱟᱦᱟᱸ ᱪᱟᱸᱜᱟ ᱟᱥᱮᱠᱟ ᱨᱤᱱ ᱦᱚᱲ ᱠᱚ ᱡᱩᱫᱤ ᱱᱚᱝᱠᱟᱱ ᱠᱟᱹᱢᱤ ᱦᱚᱨᱟ ᱠᱚ ᱞᱟᱜᱟᱣᱟ, ᱯᱮᱨᱮᱡ ᱦᱚᱲᱢᱚ ᱠᱟᱛᱮᱫ ᱟᱹᱜᱩ ᱠᱮᱫᱮᱭᱟ ᱢᱮᱱᱛᱮ ᱡᱩᱫᱤ ᱫᱟᱝᱜᱟ ᱫᱟᱜ ᱱᱩᱠᱩ ᱨᱟᱭ ᱠᱚ ᱮᱢᱟ, ᱛᱚᱵᱮ ᱫᱟᱨᱟᱭ ᱠᱟᱱ ᱫᱤᱱ ᱨᱮ ᱚᱠᱟ ᱞᱮᱠᱟ ᱯᱚᱨᱤᱥᱛᱷᱤᱛᱤ ᱧᱮᱞᱚᱜᱼᱟ? ᱯᱟᱹᱨᱤᱥ ᱯᱟᱹᱨᱤᱥ ᱵᱟᱯᱞᱟ ᱟᱨᱦᱚᱸ ᱰᱷᱮᱨᱚᱜᱼᱟ ᱪᱮ ᱠᱚᱢᱚᱜᱼᱟ, ᱚᱱᱟ ᱤᱫᱤ ᱠᱟᱛᱮᱫ ᱞᱟᱛᱟᱨ ᱨᱮ ᱠᱚᱢᱮᱱᱴ ᱠᱟᱛᱮᱫ ᱞᱟᱹᱭ ᱯᱮ᱾ ᱟᱨ ᱪᱚᱞᱚ ᱛᱚᱵᱮ ᱵᱚᱱ ᱧᱮᱞᱟ ᱵᱩᱨᱩᱰᱤ ᱢᱟᱹᱡᱷᱤ ᱵᱟᱵᱟ ᱪᱮᱫ ᱮ ᱞᱟᱹᱭ ᱠᱮᱜᱼᱟ᱾ ᱤᱱᱟᱹ ᱛᱟᱭᱚᱢ ᱛᱟᱭᱚᱢ ᱛᱮ ᱥᱩᱛᱤ ᱛᱩᱯᱱᱟᱹᱭ ᱜᱷᱟᱴ ᱱᱟᱭᱠᱮ ᱪᱮᱫ ᱮ ᱞᱟᱹᱭ ᱟᱠᱟᱫᱼᱟ, ᱚᱱᱟ ᱦᱚᱸᱵᱚ ᱟᱸᱡᱚᱢ ᱞᱮᱜᱮ᱾ ᱵᱩᱨᱩᱰᱤ ᱨᱤᱱᱤᱡ ᱢᱟᱹᱡᱷᱤ ᱵᱟᱵᱟ ᱠᱟᱱᱟᱭ ᱤᱧ ᱫᱚ ᱞᱚᱠᱷᱢᱚᱬ ᱢᱩᱨᱢᱩ ᱧᱩᱛᱩᱢ ᱛᱤᱧ᱾ ᱞᱚᱠᱷᱢᱚᱬ ᱢᱩᱨᱢᱩ᱾ ᱦᱳᱭ, ᱞᱚᱠᱷᱢᱚᱬ ᱢᱩᱨᱢᱩ᱾ ᱟᱪᱪᱷᱟ, ᱱᱚᱜᱼᱚᱭ ᱡᱮ ᱵᱟᱨᱥᱤᱧ ᱯᱮ ᱢᱟᱦᱟ ᱢᱟᱲᱟᱝ ᱨᱮ ᱡᱟᱦᱟᱸ ᱥᱩᱨᱮᱥ ᱢᱩᱨᱢᱩᱣᱟᱜ, ᱦᱳᱭ᱾ ᱢᱟᱱᱮ ᱟᱨ ᱡᱟᱦᱟᱸ ᱢᱩᱨᱢᱩ ᱢᱩᱨᱢᱩ ᱯᱟᱹᱨᱤᱥ ᱠᱤᱱ ᱟᱹᱱᱟᱹᱱᱤᱭᱮᱱᱟ, ᱡᱟᱦᱟᱸ ᱡᱟᱸᱜᱟ ᱫᱟᱜ ᱦᱩᱭᱱᱟ, ᱦᱳᱭ᱾ ᱚᱱᱟ ᱵᱟᱨᱮᱛᱮ ᱠᱟᱹᱡ ᱵᱤᱱ ᱞᱟᱹᱭ ᱧᱚᱜᱟ, ᱚᱠᱟ ᱞᱮᱠᱟ ᱯᱮ ᱡᱟᱸᱜᱟ ᱫᱟᱜ ᱠᱮᱫ? ᱛᱚ, ᱱᱚᱣᱟ ᱫᱚ ᱢᱟᱲᱟᱝ 2-3 ᱢᱟᱥ ᱢᱟᱲᱟᱝ ᱨᱮᱜᱮ ᱱᱩᱭ ᱫᱚ ᱟᱹᱜᱩ ᱞᱮᱫᱮ ᱛᱟᱦᱮᱸ ᱫᱚ ᱠᱩᱲᱤ ᱫᱚ, ᱵᱩᱡᱷᱟᱹᱣ ᱪᱮ? ᱮᱱᱠᱷᱟᱱ ᱫᱚ ᱠᱩᱞᱤ ᱵᱟᱲᱟ ᱠᱮᱫ ᱠᱤᱱᱟᱞᱮ ᱡᱮ ᱯᱟᱹᱨᱤᱥ ᱯᱟᱹᱨᱤᱥᱚᱜ ᱠᱟᱱ ᱜᱮᱭᱟ, ᱮᱱᱠᱷᱟᱱ ᱟᱞᱮ ᱫᱚ ᱱᱚᱰᱮ ᱠᱷᱚᱱ ᱫᱚ ᱵᱟᱞᱮ ᱜᱟᱱ ᱦᱚᱪᱚ ᱞᱮᱭᱟ᱾ ᱵᱟᱞᱮ ᱜᱟᱱ ᱦᱚᱪᱚ ᱞᱮᱛᱮ ᱵᱟᱞᱮ ᱟᱹᱨᱩᱵ ᱟᱠᱟᱫ ᱠᱤᱱᱟ᱾ ᱱᱚᱜᱼᱚᱭ ᱱᱤᱛᱚᱝ 4-5 ᱢᱟᱥ ᱦᱩᱭᱮᱱᱟ ᱚᱱᱟ ᱯᱚᱨᱮ ᱯᱚᱨᱮ ᱫᱚ᱾ ᱛᱚ ᱱᱤᱛᱚᱝ ᱡᱚ ᱢᱟᱱᱮ ᱦᱚᱲᱢᱚ ᱨᱮ ᱛᱟᱹᱯᱩᱜ ᱮᱱ ᱵᱮᱲᱟ ᱨᱮ ᱛᱚ ᱡᱚᱵᱚᱨᱡᱚᱥᱛᱤ ᱞᱮ ᱛᱟᱦᱮᱱ ᱩᱱᱤ ᱠᱚᱲᱟᱴᱟ, ᱢᱮᱛᱟ ᱞᱮ ᱠᱟᱱᱟᱭ, "ᱵᱟᱝᱟ, ᱤᱧ ᱡᱟᱸᱜᱟ ᱫᱟᱜ ᱡᱩᱫᱤ ᱵᱟᱯᱮ ᱟᱹᱨᱩᱵ ᱤᱧᱟ, ᱤᱧ ᱫᱚ ᱠᱷᱨᱤᱥᱴᱟᱱ ᱨᱤᱧ ᱪᱟᱞᱟᱜᱼᱟ" ᱢᱮᱱᱛᱮ᱾ ᱛᱚ ᱮᱱᱠᱷᱟᱱ ᱡᱚᱵᱚᱨᱡᱚᱥᱛᱤ ᱟᱞᱮ ᱦᱚᱸ ᱵᱩᱫᱽᱫᱷᱤ ᱵᱷᱚᱨᱥᱟ ᱞᱮ ᱢᱮᱛᱟᱭ ᱠᱟᱱᱟ, ᱩᱱᱤ ᱠᱚᱲᱟᱴᱟ ᱢᱮᱛᱟᱭ ᱠᱟᱱᱟ, ᱟᱵᱚ ᱠᱟᱹᱴᱤᱡ ᱦᱚᱨᱛᱟ ᱠᱚᱨᱛᱟ ᱧᱚᱜᱟᱵᱚ, ᱥᱟᱺᱜᱤᱧ ᱢᱟᱨᱟᱝ ᱢᱟᱨᱟᱝ ᱜᱚᱢᱠᱮ ᱴᱷᱮᱱ ᱪᱟᱞᱟᱣ ᱧᱚᱜ ᱠᱟᱛᱮ ᱵᱚ ᱵᱩᱡᱷᱟᱹ ᱵᱩᱡᱷᱤ ᱟᱹᱜᱩᱭᱟᱵᱚ᱾ ᱟᱨ ᱠᱩᱞᱤ ᱵᱩᱡᱷᱟᱹᱣ ᱧᱚᱜ ᱠᱟᱛᱮ ᱛᱚ ᱜᱟᱱᱚᱜᱼᱟ ᱵᱟᱝ ᱜᱟᱱᱚᱜᱼᱟ, ᱚᱸᱰᱮ ᱠᱷᱚᱱᱟᱜ ᱚᱰᱟᱨ ᱠᱟᱛᱮ ᱵᱚ ᱟᱹᱜᱩᱭᱮᱱᱟ, ᱢᱟᱱᱮ ᱟᱵᱚ ᱫᱚ ᱡᱟᱸᱜᱟ ᱫᱟᱜ ᱞᱮ ᱟᱹᱨᱩᱵ ᱮᱱᱟ᱾ ᱛᱚ ᱚᱱᱠᱟ ᱛᱮᱞᱮ ᱪᱟᱞᱟᱣᱮᱱᱟ, ᱱᱚᱜᱼᱚᱭ ᱪᱟᱞᱟᱣᱮᱱᱟ ᱚᱠᱟ ᱦᱤᱞᱳᱜ? ᱵᱩᱫᱷᱵᱟᱨ, ᱢᱚᱝᱜᱚᱞᱵᱟᱨ ᱦᱤᱞᱳᱜ ᱞᱮ ᱪᱟᱞᱟᱣᱮᱱᱟ᱾ ᱢᱚᱝᱜᱚᱞᱵᱟᱨ ᱦᱤᱞᱳᱜ ᱞᱮ ᱪᱟᱞᱟᱣᱮᱱᱟ, 7ᱴᱟ ᱥᱚᱢᱚᱭ ᱞᱮ ᱪᱟᱞᱟᱣᱮᱱᱟ, ᱦᱟᱸᱰᱮ 7:30 ᱪᱮ 9ᱴᱟ ᱵᱷᱤᱛᱨᱤ ᱨᱮᱞᱮ ᱥᱮᱴᱮᱨᱮᱱᱟ, ᱢᱟᱱᱮ ᱥᱩᱛᱤ ᱱᱟᱹᱭ᱾ ᱥᱩᱛᱤ ᱛᱩᱯᱩᱱᱟᱹᱭ ᱜᱷᱟᱴ᱾ ᱦᱳᱭ, ᱥᱩᱛᱤ ᱛᱩᱯᱩᱱᱟᱹᱭ ᱜᱷᱟᱴ ᱫᱷᱤᱨᱤ ᱴᱷᱮᱱ ᱞᱮ ᱪᱟᱞᱟᱣᱮᱱᱟ᱾ ᱚᱸᱰᱮ ᱞᱮ ᱪᱟᱞᱟᱣᱮᱱᱟ, ᱚᱸᱰᱮ ᱠᱷᱚᱱ ᱞᱮ ᱜᱷᱟᱴ ᱫᱷᱤᱨᱤ ᱫᱚ ᱚᱠᱚᱭ ᱢᱮᱱᱟᱜ ᱠᱤᱱᱟ ᱱᱟᱦᱟᱜ ᱱᱤᱛᱚᱜ ᱫᱚ? ᱜᱟᱹᱱᱫᱷᱟᱹᱭ ᱴᱩᱰᱩ᱾ ᱜᱟᱹᱱᱫᱷᱟᱹᱭ᱾ ᱚᱠᱟ ᱟᱹᱛᱩ ᱨᱮᱱ ᱠᱟᱱᱟ ᱠᱤᱱ? ᱫᱤᱲᱤ ᱴᱟᱺᱜᱩᱨ ᱨᱮᱱ ᱠᱟᱱᱟ᱾ ᱫᱤᱲᱤ ᱴᱟᱺᱜᱩᱨ᱾ ᱦᱳᱭ, ᱫᱤᱲᱤ ᱴᱟᱺᱜᱩᱨ ᱨᱮᱱ ᱠᱟᱱᱟ ᱠᱤᱱ᱾ ᱟᱪᱪᱷᱟ, ᱚᱱᱟ ᱟᱡ ᱴᱷᱮᱱ ᱯᱮ ᱥᱮᱱ ᱮᱱᱟ? ᱦᱳᱭ᱾ ᱦᱳᱭ᱾ ᱮᱱᱠᱷᱟᱱ ᱚᱸᱰᱮ ᱞᱮ ᱠᱟᱛᱷᱟ ᱵᱟᱲᱟ ᱠᱮᱫ ᱠᱮᱛᱮ, ᱛᱟᱭᱚᱢ ᱩᱱᱠᱩ ᱦᱚᱸ ᱢᱚᱬᱮ ᱛᱩᱨᱩᱭ ᱦᱚᱲ ᱠᱚ ᱡᱟᱣᱨᱟ ᱞᱮᱱ ᱛᱟᱦᱮᱸ ᱫᱚ, ᱢᱚᱬᱮ ᱛᱩᱨᱩᱭ ᱦᱚᱲ ᱡᱟᱣᱨᱟ ᱠᱟᱛᱮ ᱠᱚ ᱢᱮᱛᱟᱞᱮ ᱠᱟᱱᱟ, "ᱮᱛᱮ ᱵᱚᱭᱦᱟ, ᱱᱤᱛᱚᱜ ᱪᱮᱫ ᱠᱷᱟᱹᱛᱤᱨ ᱯᱮ ᱦᱮᱡ ᱮᱱᱟ?" ᱟᱫᱚ ᱞᱮ ᱢᱮᱛᱟ ᱠᱚ ᱠᱟᱱᱟ, "ᱟᱞᱮ ᱦᱚᱸ ᱞᱟᱹᱠᱛᱤ ᱢᱤᱫᱴᱟᱝ ᱯᱟᱲᱟᱣ ᱟᱠᱟᱱ ᱠᱷᱟᱹᱛᱤᱨ ᱛᱮᱞᱮ ᱦᱮᱡ ᱟᱠᱟᱱᱟ ᱠᱚ, ᱚᱱᱠᱟ ᱠᱟᱱᱟᱞᱮ᱾" ᱛᱟᱭᱚᱢ ᱡᱚᱛᱚ ᱦᱚᱲ ᱚᱱᱠᱟ ᱜᱮ ᱫᱩᱲᱩᱵ ᱢᱤᱫ ᱠᱟᱛᱮ ᱞᱮ ᱠᱟᱛᱷᱟ ᱵᱟᱲᱟᱭᱮᱱ ᱛᱮ, ᱟᱫᱚ ᱠᱚ ᱢᱮᱱᱮᱫᱼᱟ ᱡᱮ ᱵᱟᱝᱟ, ᱱᱚᱣᱟ ᱫᱚ ᱟᱯᱮ ᱴᱚᱞᱟ ᱨᱮᱜᱮ ᱦᱩᱱᱟᱹᱝ ᱪᱟᱵᱟ ᱨᱮᱭᱟᱜ ᱠᱟᱛᱷᱟ ᱠᱚ ᱚᱱᱠᱟᱭᱮᱫᱼᱟ᱾ ᱵᱟᱝᱟ, ᱟᱞᱮ ᱢᱮᱛᱟ ᱠᱚ ᱠᱟᱱᱟ, ᱟᱞᱮ ᱴᱚᱞᱟ ᱨᱮᱢᱟ ᱩᱱᱟᱹᱜ ᱫᱤᱱ ᱞᱮ ᱢᱟᱱᱟᱣ ᱵᱟᱛᱟᱣ ᱞᱮᱫᱼᱟ, ᱛᱚ ᱠᱚᱲᱟ ᱦᱚᱸᱞᱮ ᱢᱟᱱᱟᱣ ᱞᱮᱫᱮᱭᱟ, ᱠᱩᱲᱤ ᱦᱚᱸᱞᱮ ᱢᱟᱱᱟᱣ ᱞᱮᱫ ᱠᱤᱱᱟ᱾ ᱛᱚ ᱡᱚᱵᱚᱨᱡᱚᱥᱛᱤ ᱱᱤᱛᱚᱝ ᱦᱩᱭ ᱩᱛᱟᱹᱨ ᱮᱱᱟ, ᱱᱚᱛᱮ ᱡᱚ ᱡᱤᱱᱤᱥᱴᱟ ᱵᱮᱱᱟᱣ ᱪᱟᱵᱟᱭᱮᱱᱟ, ᱢᱟᱱᱮ ᱥᱚᱝᱥᱟᱨ ᱨᱮᱱᱟᱜ ᱦᱚᱲᱢᱚ ᱨᱮ ᱥᱚᱝᱥᱟᱨ ᱪᱟᱹᱞᱩ ᱨᱮᱭᱟᱜ ᱠᱟᱛᱷᱟ ᱤᱭᱟᱹᱭᱮᱱᱟ᱾ ᱮᱱᱠᱷᱟᱱ ᱢᱟ ᱟᱞᱮ ᱱᱤᱛᱚᱝ ᱨᱟᱹᱯᱩᱫ ᱜᱟᱹᱰᱤ ᱦᱚᱸ ᱵᱟᱞᱮ ᱜᱟᱱ ᱫᱟᱲᱮᱭᱟᱜ ᱠᱟᱱᱟ, ᱠᱩᱲᱤ ᱞᱟᱜᱟ ᱜᱟᱹᱰᱤ ᱦᱚᱸ ᱵᱟᱞᱮ ᱜᱟᱱ ᱫᱟᱲᱮᱭᱟᱜ ᱠᱟᱱᱟ, ᱟᱨ ᱠᱚᱲᱟ ᱦᱚᱸ ᱡᱚᱵᱚᱨᱡᱚᱥᱛᱤ ᱢᱟᱱᱮ ᱡᱩᱨᱤᱢᱟᱱᱟ ᱛᱮᱦᱚᱸ ᱵᱟᱭ ᱜᱟᱱᱚᱜ ᱠᱟᱱᱟ᱾ ᱛᱚ ᱚᱱᱟᱜᱮ ᱟᱫᱚᱞᱮ ᱯᱮᱭᱟ ᱢᱟᱹᱡᱷᱤ ᱛᱮ ᱱᱚᱣᱟ ᱫᱚᱞᱮ ᱠᱟᱛᱷᱟ ᱟᱠᱟᱱᱟ ᱱᱟᱦᱟᱜ᱾ ᱯᱮᱭᱟ ᱢᱟᱹᱡᱷᱤ ᱟᱨ ᱡᱟᱦᱟᱸᱭ ᱫᱤᱣᱨᱤ, ᱜᱷᱟᱴ ᱱᱟᱭᱠᱮ᱾ ᱜᱷᱟᱴ ᱫᱤᱣᱨᱤ ᱱᱟᱦᱟᱜ, ᱜᱷᱟᱴ ᱱᱟᱭᱠᱮ᱾ ᱦᱳᱭ, ᱜᱷᱟᱴ ᱱᱟᱭᱠᱮ ᱱᱟᱦᱟᱜ ᱟᱵᱚ᱾ ᱩᱱᱠᱩ ᱥᱟᱞᱟᱜ ᱞᱮ ᱠᱟᱛᱷᱟ ᱢᱤᱫ ᱮᱱᱟ᱾ ᱛᱟᱭᱚᱢ ᱩᱱᱠᱩ ᱠᱚ ᱚᱰᱟᱨ ᱟᱞᱮᱭᱟ, ᱜᱷᱟᱴ ᱫᱤᱣᱨᱤ ᱱᱟᱦᱟᱜ ᱠᱚ ᱚᱰᱟᱨ ᱟᱞᱮ ᱚᱱᱟ ᱫᱚ᱾ ᱟᱞᱮ ᱯᱮᱭᱟ ᱢᱟᱹᱡᱷᱤ ᱛᱮᱞᱮ ᱠᱟᱛᱷᱟ ᱞᱮᱱᱟ, ᱟᱫᱚ ᱚᱱᱟ ᱫᱚ ᱵᱟᱞᱮ ᱠᱟᱹᱢᱤ ᱫᱟᱲᱮᱭᱟᱫᱟ᱾ ᱛᱚ ᱢᱟᱱᱮ ᱵᱷᱚᱵᱤᱥᱥᱚᱛ ᱯᱟᱪᱷᱮ ᱟᱵᱚ ᱵᱚ ᱪᱮᱫ ᱦᱚᱪᱚᱣᱟ ᱢᱮᱱᱛᱮ ᱱᱚᱜᱼᱚᱭ ᱞᱮ ᱢᱮᱱᱮᱫᱼᱟ᱾ ᱛᱟᱭᱚᱢ ᱚᱱᱟᱛᱮ ᱜᱷᱟᱴ ᱫᱤᱣᱨᱤ ᱴᱷᱮᱱ ᱞᱮ ᱪᱟᱞᱟᱣ ᱮᱱᱟ᱾ ᱪᱟᱞᱟᱣᱮᱱ ᱛᱮᱞᱮ ᱚᱸᱰᱮ ᱠᱷᱚᱱᱟᱜ ᱩᱱᱤ ᱚᱰᱟᱨ ᱢᱮᱱᱮᱫᱼᱟ, ᱟᱯᱮ ᱱᱚᱣᱟ ᱫᱚ, ᱚᱱᱟ ᱦᱚᱸ ᱱᱚᱝᱠᱟ ᱠᱟᱛᱷᱟ ᱞᱮᱱ ᱛᱟᱦᱮᱸ ᱫᱚ, ᱢᱟᱱᱮ ᱚᱠᱟᱨᱮᱱ ᱠᱟᱱᱟ ᱠᱚ ᱚᱸᱰᱮ ᱠᱚ ᱠᱩᱞᱤ ᱞᱮᱫ ᱞᱮᱭᱟ ᱛᱟᱦᱮᱸ ᱫᱚ, ᱛᱚ ᱟᱹᱞᱤᱧ ᱠᱚ ᱠᱩᱞᱤ ᱞᱤᱧᱟ᱾ ᱠᱚ ᱢᱮᱱᱟ, "ᱚᱠᱟ ᱨᱮᱱᱟᱜ ᱠᱟᱛᱷᱟ?" ᱵᱟᱝ, ᱟᱞᱮ ᱢᱮᱛᱟᱣ ᱠᱟᱱᱟ, ᱱᱩᱠᱩ ᱫᱚ ᱥᱤᱬᱤᱡ ᱫᱷᱚᱨᱚᱢ ᱞᱮᱠᱟᱛᱮ, ᱢᱟᱱᱮ, 12 ᱵᱚᱨᱥᱚ ᱪᱮ 13 ᱵᱚᱨᱥᱚ ᱦᱩᱭ ᱯᱟᱲᱟᱣ ᱢᱟᱲᱟᱝ ᱨᱮ ᱱᱚᱰᱮ ᱫᱚ ᱫᱩᱯᱲᱩᱵ ᱦᱩᱭ ᱞᱮᱱ ᱛᱟᱦᱮᱸ ᱫᱚ᱾ ᱟᱵᱚ ᱱᱟᱦᱟᱜ ᱡᱩᱜᱽ ᱰᱟᱦᱟᱨ ᱢᱮᱱᱛᱮ ᱵᱟᱵᱚ ᱢᱮᱛᱟᱣ ᱠᱟᱱᱟ᱾ ᱮᱱᱠᱷᱟᱱ ᱩᱱᱠᱩ ᱦᱚᱲ ᱫᱚᱵᱚ ᱵᱷᱮᱜᱟᱨ ᱞᱮᱫ ᱠᱚ ᱛᱟᱦᱮᱸ ᱫᱚ᱾ ᱮᱱᱠᱷᱟᱱ ᱱᱩᱜᱼᱩ ᱱᱩᱠᱩ ᱮᱭᱟᱭ ᱚᱲᱟᱜ ᱫᱚ, ᱠᱷᱤᱡᱩᱨ ᱯᱟᱫᱟ ᱨᱮᱱ ᱮᱭᱟᱭ ᱚᱲᱟᱜ ᱦᱚᱲ ᱫᱚ, ᱩᱱᱠᱩ ᱫᱚ ᱠᱚ ᱢᱮᱱᱟ, "ᱟᱞᱮ ᱥᱤᱬᱤᱡ ᱫᱷᱚᱨᱚᱢ ᱥᱮᱫ ᱵᱟᱞᱮ ᱪᱟᱞᱟᱜᱼᱟ, ᱵᱚᱨᱚᱝ ᱡᱟᱦᱟᱸ ᱥᱮᱫ ᱨᱮᱜᱮ ᱞᱮ ᱢᱮᱥᱟᱜᱼᱟ" ᱢᱮᱱᱛᱮ ᱱᱚᱜ᱾ ᱮᱱᱠᱷᱟᱱ ᱩᱱᱠᱩ 17ᱴᱤ ᱪᱮ 18ᱴᱤ ᱢᱟᱹᱡᱷᱤ ᱠᱚ ᱫᱩᱲᱩᱵ ᱞᱮᱱ ᱛᱟᱦᱮᱸ ᱫᱚ, ᱟᱫᱚ ᱩᱱᱠᱩ ᱠᱚ ᱢᱮᱱ ᱠᱮᱜᱼᱟ, "ᱥᱩᱨ ᱥᱩᱯᱩᱨ ᱛᱟᱯᱮ ᱚᱠᱟ ᱠᱟᱱᱟ?" ᱮᱱᱠᱷᱟᱱ ᱥᱩᱨ ᱥᱩᱯᱩᱨ ᱦᱩᱭᱮᱱᱟ ᱵᱩᱨᱩᱰᱤ᱾ ᱮᱱᱠᱷᱟᱱ ᱵᱩᱨᱩᱰᱤ ᱨᱮ ᱩᱱᱠᱩ ᱫᱚ ᱟᱞᱮ ᱠᱚ ᱫᱟᱞ ᱢᱤᱫ ᱟᱫ ᱞᱮᱭᱟ᱾ ᱮᱱᱠᱷᱟᱱ ᱫᱟᱞ ᱢᱤᱫ ᱟᱫ ᱞᱮᱭᱟ ᱠᱚ᱾ ᱩᱱᱠᱩ ᱫᱟᱞ ᱢᱤᱫ ᱯᱚᱨᱮ ᱩᱱᱠᱩ ᱮᱸᱜᱟᱛ ᱟᱯᱟᱛ ᱜᱮ ᱱᱚᱣᱟ ᱫᱚᱠᱚ ᱪᱷᱟᱰᱟ ᱞᱮᱫ ᱛᱟᱦᱮᱸ ᱫᱚ, ᱵᱩᱡᱷᱟᱹᱣ ᱠᱮᱫᱟ᱾ ᱮᱱᱠᱷᱟᱱ ᱱᱤᱛᱚᱝ ᱦᱚᱯᱚᱱ ᱛᱮᱫᱚ ᱩᱱᱠᱩ ᱠᱚ ᱢᱮᱱᱮᱫᱼᱟ, "ᱟᱞᱮ ᱞᱮ ᱱᱚᱝᱠᱟᱜ ᱠᱟᱱᱟ, ᱢᱟ ᱯᱮ ᱠᱚᱨᱟᱣ ᱫᱟᱲᱮᱭᱟᱜᱼᱟ ᱪᱮ ᱵᱟᱯᱮ ᱠᱚᱨᱟᱣ ᱫᱟᱲᱮᱭᱟᱜᱼᱟ᱾" ᱟᱪᱪᱷᱟ, ᱦᱳᱭ ᱱᱟᱦᱟᱜ, ᱦᱳᱭ ᱱᱟᱦᱟᱜ, ᱡᱟᱦᱟᱸ ᱜᱷᱟᱴ ᱯᱟᱨᱜᱟᱱᱟ ᱴᱷᱮᱱ ᱯᱮ ᱥᱮᱱ ᱮᱱᱟ, ᱜᱷᱟᱴ ᱯᱟᱨᱜᱟᱱᱟ ᱚᱱᱠᱟᱭ ᱢᱮᱛᱟᱫ ᱯᱮᱭᱟ ᱫᱚ ᱱᱚᱣᱟ ᱫᱚ ᱡᱟᱸᱜᱟ ᱫᱟᱜ ᱦᱩᱭᱩᱜ ᱢᱟ ᱢᱮᱱᱛᱮ᱾ ᱦᱳᱭ, ᱦᱳᱭ, ᱢᱮᱱᱛᱮ ᱢᱮᱛᱟᱫ ᱞᱮᱭᱟ᱾ ᱦᱳᱭ, ᱟᱪᱪᱷᱟ, ᱜᱷᱟᱴ ᱯᱟᱨᱜᱟᱱᱟ᱾ ᱩᱱᱤ ᱠᱩᱲᱤ ᱫᱚ ᱚᱠᱟ ᱨᱮᱱ ᱠᱟᱱᱟᱭ ᱱᱟᱦᱟᱜ? ᱩᱱᱤ ᱫᱚ ᱠᱩᱲᱤ ᱫᱚ ᱱᱟᱦᱟᱜ ᱡᱩᱨᱠᱤ ᱵᱮᱲᱟ ᱨᱤᱱᱤᱡ ᱠᱟᱱᱟᱭ ᱛᱚ᱾ ᱡᱩᱨᱠᱤ ᱵᱮᱲᱟ ᱨᱤᱱᱤᱡ᱾ ᱦᱳᱭ᱾ ᱟᱨ ᱠᱚᱲᱟ ᱫᱚ ᱱᱟᱦᱟᱜ ᱦᱩᱭᱩᱜ ᱠᱟᱱᱟ, ᱚᱱᱠᱟ ᱫᱚ ᱠᱷᱤᱡᱩᱨ ᱯᱚᱫᱟ ᱫᱚ ᱵᱩᱨᱥᱟᱹᱲᱤ ᱠᱚ ᱢᱮᱛᱟᱜᱼᱟ᱾ ᱛᱚ ᱨᱮᱵᱷᱮᱱᱤ ᱛᱟᱠᱚ ᱫᱚ ᱱᱟᱦᱟᱜ ᱥᱳᱱᱟᱨᱯᱩᱥ ᱠᱟᱱᱟ ᱱᱟᱦᱟᱜ᱾ ᱩᱱᱠᱩ ᱫᱚ ᱟᱯᱮ ᱥᱮᱫ ᱵᱩᱨᱩᱰᱤ ᱨᱮᱠᱚ ᱢᱮᱥᱟ ᱟᱠᱟᱱᱟ᱾ ᱦᱳᱭ᱾ ᱛᱟᱯᱚᱨᱮ ᱟᱠᱚ ᱮᱠᱮᱱ ᱢᱩᱨᱢᱩ ᱠᱟᱱᱟ ᱠᱚ᱾ ᱡᱚᱛᱚ ᱡᱟᱦᱟᱸ ᱛᱤᱱᱟᱹᱜ ᱢᱮᱱᱟᱜ ᱠᱚᱣᱟ ᱥᱳᱱᱟᱨᱯᱩᱥ ᱨᱮ, ᱵᱩᱨᱥᱟᱹᱲᱤ ᱨᱮᱫᱚ ᱢᱮᱥᱟ ᱠᱟᱛᱮ ᱢᱮᱱᱟᱜ ᱟᱠᱟᱫ ᱠᱚᱣᱟ᱾ ᱮᱱᱠᱷᱟᱱ ᱚᱸᱰᱮ ᱫᱚ ᱢᱟᱲᱟᱝ ᱦᱟᱲᱟᱢ ᱠᱚ ᱚᱠᱟ ᱞᱮᱠᱟ ᱪᱚᱠᱚ ᱠᱟᱛᱷᱟ ᱟᱠᱟᱱᱟ, ᱚᱱᱟ ᱛᱮᱠᱚ ᱵᱟᱨ ᱴᱚᱞᱟ ᱠᱮᱜᱼᱟ ᱚᱸᱰᱮ ᱫᱚ᱾ ᱥᱳᱱᱟᱨᱯᱩᱥ ᱨᱮᱜᱤᱱᱵᱷᱤᱱᱰᱤ ᱜᱮᱠᱚ ᱵᱟᱨ ᱴᱚᱞᱟ ᱠᱮᱜᱼᱟ, ᱵᱩᱡᱷᱟᱹᱣ ᱠᱮᱜᱼᱟ᱾ ᱮᱱᱠᱷᱟᱱ ᱡᱟᱸᱜᱟ ᱫᱚ ᱛᱤᱥ ᱯᱮ ᱟᱹᱨᱩᱵ ᱠᱮᱫ ᱠᱤᱱᱟ? ᱡᱟᱸᱜᱟ ᱞᱮ ᱟᱹᱨᱩᱵ ᱠᱮᱫ ᱠᱤᱱᱟ ᱚᱠᱟ ᱦᱤᱞᱳᱜ? ᱵᱩᱫᱷᱵᱟᱨ ᱦᱤᱞᱳᱜ᱾ ᱵᱚᱸᱜᱟ ᱵᱩᱫᱷᱵᱟᱨ ᱦᱤᱞᱳᱜ ᱞᱮ ᱟᱹᱨᱩᱵ ᱠᱮᱫ ᱠᱤᱱᱟ᱾ ᱚᱱᱟ ᱪᱟᱞᱟᱣᱮᱱ ᱵᱩᱫᱷᱵᱟᱨ? ᱦᱳᱭ, ᱱᱚᱜᱼᱚᱭ ᱦᱚᱞᱟ ᱢᱟᱫᱷᱮᱨ᱾ ᱦᱚᱞᱟ ᱢᱟᱫᱷᱮᱨᱟᱜ ᱪᱟᱞᱟᱣ ᱨᱮᱱᱟᱜ ᱵᱩᱫᱷᱵᱟᱨ ᱞᱮ ᱟᱹᱨᱩᱵ ᱠᱮᱫ ᱠᱤᱱᱟ ᱡᱟᱸᱜᱟ ᱫᱚ᱾ ᱦᱳᱭ᱾ ᱟᱫᱚᱞᱮ ᱢᱮᱱᱟ, ᱡᱟᱦᱟᱸ ᱞᱮᱠᱟ ᱨᱮᱦᱚᱸ ᱦᱚᱨᱛᱟ ᱠᱚᱨᱛᱟ ᱢᱟ ᱟᱵᱚ ᱜᱮᱵᱚ ᱤᱭᱟᱹᱜᱼᱟ᱾ ᱛᱟᱨᱯᱚᱨᱮ ᱱᱚᱣᱟ ᱵᱷᱤᱛᱨᱤ ᱨᱮ ᱡᱩᱫᱤ ᱪᱷᱩᱛ ᱠᱚ ᱦᱩᱭᱩᱜᱼᱟ, ᱮᱱᱠᱷᱟᱱ ᱦᱟᱹᱱᱠᱩ ᱡᱚ ᱢᱮᱱᱟᱜ ᱠᱚᱣᱟ ᱟᱵᱚ ᱮᱱᱠᱮᱥᱴ ᱯᱟᱨᱴᱤ ᱠᱚ, ᱡᱩᱫᱤ ᱩᱱᱠᱩ ᱠᱚ ᱢᱮᱱᱟ ᱡᱮ, "ᱵᱟᱝ, ᱱᱚᱣᱟ ᱵᱷᱤᱛᱨᱤ ᱨᱮ ᱡᱩᱫᱤ ᱟᱯᱮᱭᱟᱜ ᱪᱷᱩᱛ ᱦᱩᱭᱱᱟ ᱴᱚᱞᱟ ᱨᱮ, ᱮᱱᱠᱷᱟᱱ ᱢᱟᱹᱡᱷᱤ ᱯᱮ ᱥᱟᱵᱚᱜᱼᱟ", ᱚᱱᱠᱟ ᱠᱚ ᱢᱮᱱᱟ᱾ ᱮᱱᱠᱷᱟᱱ ᱚᱱᱟ ᱵᱷᱤᱛᱨᱤ ᱛᱮ ᱱᱩᱭ ᱠᱚᱲᱟ ᱦᱚᱸᱞᱮ ᱡᱳᱨ ᱡᱟᱨ ᱧᱚᱜ ᱠᱮᱫᱮ ᱛᱮ, ᱦᱚᱨᱛᱟ ᱠᱚ ᱦᱟᱱᱛᱮ ᱠᱷᱚᱱ ᱞᱮ ᱟᱹᱜᱩ ᱠᱮᱫ ᱛᱮ, ᱱᱚᱣᱟ ᱡᱤᱱᱤᱥ ᱫᱚ ᱡᱟᱸᱜᱟ ᱵᱚ ᱟᱹᱨᱩᱵ ᱪᱷᱤᱸᱰᱟᱹᱣ ᱠᱟᱜᱼᱟ᱾ ᱚᱱᱟ ᱫᱚ ᱟᱫᱚ ᱱᱚᱰᱮ ᱫᱚ ᱠᱷᱤᱡᱩᱨ ᱯᱟᱫᱟ ᱨᱮᱫᱚ ᱱᱟᱦᱟᱜ ᱠᱚᱪᱚ ᱢᱟᱹᱡᱷᱤ ᱢᱮᱱᱟᱭᱟ᱾ ᱛᱚ ᱟᱵᱚ ᱩᱱᱠᱩ ᱮᱭᱟᱭ ᱚᱲᱟᱜ ᱨᱮ ᱢᱤᱫᱴᱟᱝ ᱢᱟᱹᱡᱷᱤ ᱢᱮᱱᱟᱭᱟ, ᱩᱱᱤ ᱫᱚ ᱟᱞᱦᱟᱱ ᱢᱩᱨᱢᱩ ᱢᱤᱫᱴᱟᱝ ᱢᱮᱱᱟᱭᱟ᱾ ᱦᱳᱭ, ᱩᱱᱤ ᱥᱟᱞᱟᱜ ᱞᱤᱧ ᱪᱟᱞᱟᱣ ᱛᱟᱦᱮᱱ ᱫᱚ ᱵᱚᱞᱮ᱾ ᱟᱨ ᱟᱵᱚ ᱱᱟᱦᱟᱜ ᱱᱚᱰᱮ ᱵᱩᱨᱩᱰᱤ ᱠᱷᱚᱱᱟᱜ ᱵᱚ ᱪᱟᱞᱟᱣᱟ᱾ ᱚᱱᱛᱮ ᱠᱷᱚᱱᱟᱜ ᱟᱠᱚ ᱠᱚ ᱦᱮᱡᱼᱟ, ᱥᱩᱨᱮᱱᱫᱨᱚ ᱠᱚ ᱮᱢᱟᱱ ᱛᱮᱱ ᱠᱚ, ᱢᱟᱱᱮ ᱥᱟᱶᱛᱮ ᱠᱚ ᱪᱟᱞᱟᱣᱟ᱾ ᱛᱚ ᱟᱵᱟᱨ ᱟᱵᱚ ᱫᱚ ᱱᱤᱡᱮ ᱜᱮᱵᱚ ᱪᱟᱞᱟᱣᱟ, ᱵᱩᱡᱷᱟᱹᱣ ᱪᱮ᱾ ᱚᱱᱠᱟ ᱛᱮ ᱪᱟᱞᱟᱣ ᱠᱟᱛᱮ ᱩᱱᱠᱩ ᱚᱰᱟᱨ ᱠᱚ ᱮᱢᱟᱫ ᱞᱮᱭᱟ, ᱵᱟᱝᱟ ᱟᱯᱮ ᱟᱹᱨᱩᱵ ᱟᱯᱮ, ᱡᱩᱫᱤ ᱡᱟᱦᱟᱸ ᱛᱤᱱᱟᱹᱜ ᱮᱴᱠᱮᱴᱚᱬᱮᱜᱼᱟ ᱠᱚ, ᱚᱱᱠᱟᱭᱮᱫᱼᱟ ᱠᱚ, ᱮᱱᱠᱷᱟᱱ ᱮᱴᱠᱮᱴᱚᱬᱮ ᱡᱟᱦᱟᱸᱭ ᱚᱠᱚᱭ ᱯᱨᱮᱥᱟᱨᱮ ᱚᱰᱚᱠᱟ, ᱚᱱᱟ ᱫᱚ ᱟᱹᱥᱟᱹᱢᱤ ᱜᱮᱵᱚ ᱫᱟᱭᱤᱭᱟ᱾ ᱪᱮᱫ ᱠᱷᱟᱹᱛᱤᱨ? ᱟᱢ ᱫᱚ ᱢᱟᱱᱟ ᱛᱩᱞᱩᱡ ᱡᱩᱫᱤᱢ ᱜᱩᱱᱦᱟᱹ ᱠᱮᱜᱼᱟ, ᱮᱱᱠᱷᱟᱱ ᱫᱚ ᱢᱟᱹᱡᱷᱤ ᱦᱚᱸ ᱵᱟᱭ ᱫᱟᱭᱚᱜᱼᱟ ᱟᱨ ᱢᱚᱬᱮ ᱦᱚᱲ ᱦᱚᱸ ᱵᱟᱠᱚ ᱫᱟᱭᱚᱜᱼᱟ᱾ ᱟᱢᱟᱢ ᱡᱚᱵᱚᱨᱡᱚᱥᱛᱤᱭᱟ, ᱢᱟᱱᱮ ᱡᱟᱹᱛᱤ ᱦᱩᱛᱤ ᱨᱮᱢ ᱦᱩᱛᱤᱭᱮᱫ ᱫᱚ᱾ ᱚᱱᱠᱟ ᱛᱮᱞᱮ ᱢᱮᱱᱟ, ᱩᱱᱤ ᱦᱚᱸᱭ ᱦᱮᱸ ᱥᱩᱠᱟᱹᱨ ᱟᱠᱟᱱᱟ᱾ ᱩᱱᱤ ᱫᱚ ᱥᱩᱨᱮᱥ ᱢᱩᱨᱢᱩ ᱠᱟᱱᱟᱭ ᱛᱟᱵᱚᱱ᱾ ᱵᱚᱲᱚᱵᱷᱚᱫᱨᱚ ᱴᱩᱰᱩ᱾ ᱟᱹᱞᱤᱧ ᱫᱚ ᱢᱟᱨᱟᱝ ᱵᱩᱨᱩ ᱥᱩᱛᱤ ᱛᱩᱯᱩᱱᱟᱹᱭ ᱜᱷᱟᱴ ᱨᱤᱱᱤᱡ ᱠᱟᱱᱟᱞᱤᱧ᱾ ᱵᱚᱸᱜᱟ ᱵᱩᱨᱩ ᱠᱟᱹᱢᱤ ᱠᱚᱞᱤᱧ ᱥᱟᱹᱛ ᱵᱟᱲᱟᱭᱟ᱾ ᱟᱨ ᱴᱚᱞᱟ ᱛᱟᱹᱞᱤᱧ ᱫᱚ ᱫᱮᱣᱤ ᱴᱟᱸᱜᱟᱨ᱾ ᱟᱪᱪᱷᱟ, ᱱᱚᱜᱼᱚᱭ ᱡᱮ ᱵᱩᱨᱩᱰᱤ ᱢᱟᱹᱡᱷᱤ ᱵᱟᱵᱟ ᱟᱨ ᱚᱱᱟ ᱥᱳᱱᱟᱨᱤ ᱯᱟᱹᱥᱤ᱾ ᱥᱳᱱᱟᱨᱤ ᱯᱟᱹᱥᱤ ᱢᱟᱹᱡᱷᱤ ᱵᱟᱵᱟ ᱠᱚ ᱟᱨ ᱛᱤᱱᱟᱹᱜ ᱜᱟᱱ ᱜᱟᱹᱠᱷᱩᱲᱤᱭᱟᱹ ᱠᱚ ᱦᱮᱡ ᱠᱟᱛᱮᱫ ᱟᱹᱵᱤᱱ ᱥᱟᱞᱟᱜ ᱠᱚ ᱜᱟᱞᱢᱟᱨᱟᱣ ᱟᱠᱟᱫ, ᱟᱫᱚ ᱟᱠᱚ ᱴᱚᱞᱟ ᱨᱮ ᱡᱟᱦᱟᱸ ᱯᱟᱹᱨᱤᱥ ᱯᱟᱹᱨᱤᱥ ᱠᱚ ᱟᱹᱱᱟᱹᱱᱤᱭᱟᱹ ᱟᱠᱟᱱᱟ, ᱚᱱᱟ ᱤᱫᱤ ᱠᱟᱛᱮᱫ ᱟᱹᱵᱤᱱ ᱥᱟᱞᱟᱜ ᱠᱚ ᱜᱟᱯᱟᱞᱢᱟᱨᱟᱣ ᱟᱠᱟᱱᱟ ᱪᱮᱫ? ᱩᱱᱠᱩ ᱫᱚᱠᱚ ᱦᱮᱡ ᱞᱮᱱᱟ, ᱩᱱᱠᱩ ᱫᱚ ᱟᱹᱭᱩᱵ ᱵᱮᱲᱟ ᱴᱟᱴᱠᱟ ᱫᱷᱟᱨᱟ ᱠᱚ ᱥᱮᱴᱮᱨᱮᱱᱟ᱾ ᱥᱮᱴᱮᱨ ᱯᱚᱨᱮ ᱟᱫᱚ ᱠᱩᱞᱤ ᱠᱮᱫ ᱠᱚᱣᱟᱧ, "ᱪᱮᱫ ᱞᱮᱠᱟ, ᱚᱠᱟ ᱥᱮᱫ ᱯᱮ ᱦᱮᱡ ᱟᱠᱟᱱᱟ?" "ᱵᱟᱝᱟ, ᱢᱤᱫᱴᱟᱝ ᱜᱟᱯᱟᱞᱢᱟᱨᱟᱣ ᱛᱟᱞᱮ ᱢᱮᱱᱟᱜᱼᱟ᱾" ᱛᱚ ᱪᱮᱫ ᱞᱮᱠᱟ ᱜᱟᱞᱢᱟᱨᱟᱣ? ᱟᱫᱚ ᱢᱮᱱᱮᱫᱼᱟ ᱠᱚ, "ᱵᱟᱝᱟ, ᱴᱚᱞᱟ ᱦᱚᱲ ᱠᱚ ᱠᱟᱹᱴᱤᱡ ᱢᱟᱹᱡᱷᱤ ᱠᱚ ᱥᱟᱞᱟᱜ ᱜᱟᱯᱟᱞᱢᱟᱨᱟᱣ, ᱠᱟᱹᱴᱤᱡ ᱫᱩᱯᱲᱩᱵ ᱧᱚᱜᱚᱜ ᱟᱵᱚ᱾" ᱟᱪᱪᱷᱟ, ᱫᱩᱯᱲᱩᱵ ᱨᱮ ᱟᱹᱞᱤᱧ ᱫᱚᱞᱤᱧ ᱥᱮᱞᱮᱫ ᱞᱮᱱ ᱛᱟᱦᱮᱸᱫ ᱜᱮ᱾ ᱛᱚ ᱚᱸᱰᱮ ᱟᱠᱚ ᱢᱟᱹᱡᱷᱤ ᱢᱟᱹᱡᱷᱤ ᱜᱟᱯᱟᱞᱢᱟᱨᱟᱣ ᱮᱱᱟ ᱠᱚ᱾ ᱜᱟᱯᱟᱞᱢᱟᱨᱟᱣ ᱨᱮ ᱟᱠᱚ ᱜᱮ ᱚᱱᱟ ᱡᱤᱱᱤᱥᱴᱟ ᱫᱚᱠᱚ ᱥᱟᱨ ᱠᱮᱜᱼᱟ᱾ ᱟᱠᱚ ᱜᱟᱞᱢᱟᱨᱟᱣ ᱠᱮᱜᱼᱟ ᱠᱚ, ᱜᱟᱞᱢᱟᱨᱟᱣ ᱯᱚᱨᱮ ᱟᱹᱞᱤᱧ ᱫᱚ ᱚᱸᱰᱮ ᱟᱸᱡᱚᱢ ᱠᱟᱱ ᱛᱟᱦᱮᱸᱫ ᱚᱱᱟ ᱵᱷᱤᱛᱨᱤ ᱨᱮ᱾ ᱟᱸᱡᱚᱢ ᱨᱮ ᱟᱠᱚ ᱜᱮ ᱱᱚᱣᱟ ᱡᱤᱱᱤᱥ ᱡᱮ ᱵᱩᱨᱩᱰᱤ ᱜᱟᱞᱢᱟᱨᱟᱣ ᱠᱟᱛᱷᱟ ᱠᱚ ᱨᱟᱠᱟᱵ ᱠᱮᱜᱼᱟ, ᱚᱸᱰᱮ ᱡᱮ ᱢᱩᱨᱢᱩ ᱠᱟᱛᱷᱟ᱾ ᱟᱫᱚ ᱚᱱᱟ ᱫᱚ ᱟᱹᱞᱤᱧ ᱫᱚ ᱢᱤᱫ ᱞᱮᱠ ᱛᱮᱫᱚ ᱞᱤᱧ ᱢᱟᱱᱟ ᱞᱮᱫ ᱠᱚ ᱛᱟᱦᱮᱸᱫ᱾ ᱛᱚ ᱢᱟᱱᱟ ᱞᱮᱫ ᱠᱚᱣᱟ ᱡᱮ ᱱᱚᱣᱟ ᱡᱤᱱᱤᱥ ᱫᱚ ᱵᱟᱭ ᱜᱟᱱᱚᱜᱼᱟ, ᱪᱤᱠᱟᱹᱛᱮ ᱟᱵᱚᱣᱟᱜ ᱟᱜᱟᱢ ᱰᱟᱦᱟᱨ ᱟᱨᱦᱚᱸ ᱢᱮᱱᱟᱜ ᱜᱮᱭᱟ ᱛᱟᱵᱚᱱ᱾ ᱛᱚ ᱚᱱᱟ ᱦᱤᱥᱟᱹᱵ ᱛᱮ ᱱᱚᱣᱟ ᱠᱚᱫᱚ, ᱱᱚᱣᱟ ᱠᱟᱹᱢᱤ ᱫᱚ ᱵᱟᱝ ᱜᱟᱱᱚᱜ ᱠᱟᱱᱟ᱾ ᱪᱤᱠᱟᱹᱛᱮ ᱱᱚᱣᱟ ᱢᱟ ᱡᱤᱱᱤᱥ ᱢᱟ ᱟᱹᱰᱤ ᱫᱤᱱ ᱠᱷᱚᱱ ᱜᱮ ᱢᱟᱱᱟ ᱟᱠᱟᱱᱟ, ᱟᱨ ᱱᱚᱣᱟ ᱠᱚᱫᱚ, ᱱᱚᱣᱟ ᱫᱚ ᱵᱟᱭ ᱜᱟᱱᱚᱜᱼᱟ᱾ ᱛᱚ ᱟᱠᱚ ᱚᱱᱟ ᱵᱷᱤᱛᱤᱨ ᱨᱮ ᱜᱟᱯᱟᱞᱢᱟᱨᱟᱣ ᱯᱚᱨᱮ, ᱛᱚ ᱟᱠᱚ ᱩᱱᱠᱩ ᱢᱟᱹᱡᱷᱤ ᱠᱚ, ᱢᱟᱹᱡᱷᱤ ᱢᱟᱹᱡᱷᱤ ᱥᱟᱶ ᱠᱚ ᱜᱟᱯᱟᱞᱢᱟᱨᱟᱣ ᱮᱱᱟ, ᱟᱠᱚ ᱜᱮ ᱱᱚᱣᱟ ᱡᱤᱱᱤᱥ ᱫᱚᱠᱚ ᱥᱟᱨ ᱠᱮᱜᱼᱟ᱾ ᱥᱟᱨ ᱯᱚᱨᱮ ᱟᱫᱚ ᱟᱹᱞᱤᱧ ᱠᱚ ᱢᱮᱛᱟᱞᱤᱧ ᱠᱟᱱᱟ, "ᱟᱹᱵᱤᱱ ᱦᱚᱸ ᱪᱮᱫ ᱦᱚᱸ ᱵᱟᱹᱵᱤᱱ ᱨᱚᱲᱮᱫ ᱛᱟᱦᱮᱸᱫ, ᱛᱚ ᱵᱟᱹᱵᱤᱱ ᱨᱚᱲ ᱧᱚᱜᱮᱫ ᱫᱚ ᱨᱚᱲ ᱧᱚᱜ ᱵᱤᱱ᱾" ᱛᱚ ᱟᱹᱞᱤᱧ ᱪᱮᱫ ᱞᱤᱧ ᱨᱚᱲᱟ ᱱᱚᱣᱟ ᱪᱮᱛᱟᱱ ᱨᱮᱫᱚ? ᱨᱚᱲ ᱨᱮᱭᱟᱜ ᱢᱟ ᱛᱟᱹᱞᱤᱧ ᱪᱮᱫ ᱦᱚᱸ ᱵᱟᱝ ᱠᱟᱱᱟ᱾ ᱟᱨ ᱢᱩᱪᱟᱹᱫ ᱨᱮ ᱡᱩᱫᱤ ᱵᱤᱱ ᱢᱮᱛᱟᱫ ᱠᱚᱣᱟ, ᱟᱯᱮ ᱡᱩᱫᱤ ᱱᱚᱣᱟ ᱯᱮ ᱠᱟᱹᱢᱤ ᱠᱟᱱᱟ, ᱵᱟᱠᱷᱟᱱ ᱠᱟᱹᱢᱤᱭᱟᱯᱮ ᱡᱟᱦᱟᱸ ᱛᱤᱥ ᱜᱮ, ᱱᱚᱣᱟ ᱡᱮ ᱢᱩᱨᱢᱩ ᱡᱤᱱᱤᱥᱴᱟ ᱦᱩᱭᱩᱜ ᱠᱟᱱᱟ, ᱛᱚ ᱚᱱᱟ ᱫᱚ ᱢᱤᱫᱴᱟᱝ ᱡᱟᱦᱟᱱᱟᱜ ᱢᱤᱫᱴᱟᱝ ᱞᱤᱠᱷᱤᱛᱚ ᱟᱠᱟᱨ ᱞᱮᱠᱟ ᱠᱚᱨᱟᱣ ᱯᱮ, ᱚᱱᱟ ᱯᱚᱨᱮ ᱟᱯᱮ ᱪᱮᱫ ᱯᱮ ᱪᱮᱠᱟᱭᱟ ᱪᱮᱠᱟᱭ ᱯᱮ᱾ ᱚᱱᱟ ᱦᱤᱥᱟᱹᱵ ᱛᱮ ᱩᱱᱠᱩ ᱫᱚ ᱤᱧ ᱫᱚ ᱤᱱᱟᱹᱜ ᱜᱤᱧ ᱨᱚᱲ ᱟᱠᱟᱫᱼᱟ, ᱡᱟᱹᱥᱛᱤ ᱫᱚ ᱪᱮᱫ ᱦᱚᱸ ᱚᱱᱠᱟ ᱡᱮ ᱤᱧᱟᱹᱜ ᱤᱭᱟᱹᱛᱮ ᱡᱮ ᱠᱚᱨᱟᱣ ᱯᱮ ᱢᱮᱱᱛᱮ ᱚᱱᱟ ᱡᱤᱱᱤᱥ ᱫᱚ ᱟᱹᱞᱤᱧ ᱫᱚ ᱚᱱᱟ ᱫᱚ ᱵᱟᱹᱞᱤᱧ ᱢᱮᱱ ᱟᱠᱟᱫ ᱠᱚᱣᱟ᱾ ᱢᱟᱱᱮ ᱟᱠᱚ ᱴᱚᱞᱟ ᱨᱮᱱ ᱢᱟᱹᱡᱷᱤ ᱢᱟᱯᱟᱧᱡᱷᱤ ᱠᱚ ᱥᱟᱞᱟᱜ ᱨᱚᱯᱚᱲ ᱠᱟᱛᱮ ᱴᱚᱞᱟ ᱨᱮᱱ ᱜᱮ ᱢᱟᱹᱡᱷᱤ ᱢᱟᱯᱟᱧᱡᱷᱤ ᱥᱟᱶ ᱜᱟᱯᱟᱞᱢᱟᱨᱟᱣ ᱮᱱᱟ ᱠᱚ᱾ ᱛᱚ ᱫᱩᱲᱩᱵ ᱥᱟᱶ ᱫᱚᱞᱤᱧ ᱛᱟᱦᱮᱸ ᱠᱟᱱ ᱜᱮᱭᱟ᱾ ᱛᱚ ᱟᱠᱚ ᱜᱮ ᱚᱱᱟ ᱫᱚᱠᱚ ᱥᱟᱨ ᱠᱮᱫ ᱛᱮ ᱟᱫᱚ ᱱᱚᱝᱠᱟ ᱫᱷᱟᱨᱟ ᱞᱮ ᱠᱟᱹᱢᱤᱭᱟ ᱠᱚ ᱢᱮᱱ ᱠᱮᱜᱼᱟ᱾ ᱛᱚ ᱡᱩᱫᱤ ᱟᱹᱵᱤᱱ ᱱᱚᱣᱟ ᱵᱤᱱ ᱢᱮᱱ ᱠᱮᱜᱼᱟ, ᱚᱞ ᱯᱚᱛᱚᱨ ᱠᱟᱛᱮ ᱱᱚᱣᱟ ᱡᱤᱱᱤᱥ ᱞᱮ ᱠᱚᱨᱟᱣᱟ, ᱛᱚ ᱟᱠᱚ ᱜᱮ ᱚᱱᱟ ᱫᱚᱠᱚ ᱴᱷᱟᱹᱣᱠᱟᱹ ᱠᱮᱫ ᱛᱮ ᱚᱱᱟ ᱫᱚᱠᱚ ᱠᱟᱹᱢᱤᱭᱟᱞᱮ ᱠᱚ ᱢᱮᱱᱛᱮ ᱠᱚ ᱴᱷᱟᱹᱣᱠᱟᱹ ᱠᱮᱜᱼᱟ ᱱᱚᱣᱟ᱾ ᱮᱱᱠᱷᱟᱱ ᱡᱟᱦᱟᱸ ᱟᱹᱵᱤᱱ ᱚᱰᱟᱨ ᱵᱤᱱ ᱮᱢ ᱟᱠᱟᱫ ᱢᱮᱱᱛᱮ ᱡᱟᱦᱟᱸ ᱠᱚ ᱢᱮᱱᱮᱫᱼᱟ, ᱚᱱᱟ ᱫᱚ ᱵᱟᱝ ᱜᱮ? ᱚᱱᱟ ᱫᱚ ᱵᱟᱝᱟ, ᱟᱹᱞᱤᱧ ᱫᱚ ᱚᱰᱟᱨ ᱫᱚ ᱵᱟᱹᱞᱤᱧ ᱮᱢ ᱟᱠᱟᱫ ᱠᱚᱣᱟ᱾ ᱵᱩᱨᱩᱰᱤ ᱢᱟᱹᱡᱷᱤ ᱢᱟᱭ ᱢᱮᱱᱮᱫᱼᱟ, ᱜᱷᱟᱴ ᱱᱟᱭᱠᱮ ᱚᱰᱟᱨᱟᱫ ᱞᱤᱧ ᱛᱮ ᱟᱹᱞᱤᱧ ᱱᱚᱣᱟ ᱞᱤᱧ ᱠᱟᱹᱢᱤ ᱠᱮᱜᱼᱟ ᱱᱟᱦᱟᱜ, ᱞᱟᱹᱭ᱾ ᱚᱱᱟ ᱢᱟ ᱟᱹᱞᱤᱧ ᱴᱷᱮᱱ ᱚᱱᱟ ᱫᱚ ᱱᱚᱝᱠᱟ ᱫᱚ ᱟᱡ ᱫᱚ ᱱᱤᱛᱚᱜ ᱟᱡᱟᱜ ᱯᱩᱪᱩᱡ ᱦᱤᱥᱟᱹᱵ ᱱᱚᱣᱟ ᱠᱟᱛᱷᱟᱭ ᱢᱮᱱᱮᱫᱼᱟ, ᱠᱤᱱᱛᱩ ᱚᱱᱟ ᱫᱚ ᱟᱹᱞᱤᱧ ᱫᱚ ᱚᱰᱟᱨ ᱫᱚ ᱚᱱᱟ ᱫᱚ ᱵᱟᱹᱞᱤᱧ ᱮᱢ ᱟᱠᱟᱫᱼᱟ᱾ ᱛᱚ ᱚᱱᱟ ᱫᱚ ᱢᱟᱹᱡᱷᱤ ᱠᱚᱣᱟᱜ ᱠᱟᱹᱢᱤ ᱠᱟᱱᱟ ᱪᱮ ᱟᱹᱞᱤᱧᱟᱜ ᱠᱟᱹᱢᱤ ᱚᱱᱟ ᱵᱟᱝ ᱠᱟᱱᱟ᱾ ᱟᱹᱞᱤᱧ ᱫᱚ ᱟᱹᱞᱤᱧᱟᱜ ᱠᱟᱹᱢᱤ ᱵᱚᱸᱜᱟ ᱵᱩᱨᱩ ᱠᱟᱹᱢᱤ ᱜᱮ ᱥᱮ ᱞᱤᱧ ᱢᱟᱨᱟᱝ ᱵᱩᱨᱩ ᱠᱟᱹᱢᱤ ᱠᱟᱹᱢᱤ ᱞᱤᱧ ᱠᱟᱹᱢᱤᱭᱟ, ᱵᱚᱸᱜᱟ ᱵᱩᱨᱩ ᱠᱟᱹᱢᱤ ᱞᱤᱧ ᱠᱟᱹᱢᱤᱭᱟ, ᱠᱤᱱᱛᱩ ᱚᱱᱟ ᱫᱚ ᱥᱚᱢᱟᱡᱽ ᱡᱤᱱᱤᱥᱴᱟ ᱪᱮᱛᱟᱱ ᱨᱮᱫᱚ ᱩᱱᱟᱹᱜ ᱫᱚ ᱟᱹᱞᱤᱧ ᱫᱚ ᱵᱟᱹᱞᱤᱧ ᱮᱢ ᱫᱟᱲᱮᱭᱟᱜᱼᱟ, ᱚᱱᱟ ᱚᱰᱟᱨ ᱫᱚ ᱵᱟᱹᱞᱤᱧ ᱮᱢ ᱫᱟᱲᱮᱭᱟᱜᱼᱟ᱾